ᱱᱚᱣᱟ ᱞᱚᱠᱰᱟᱣᱩᱱ ᱯᱤᱨᱤᱭᱚᱰ ᱨᱮ ᱦᱚᱲ ᱚᱲᱟᱜ ᱨᱮ ᱛᱟᱦᱮᱸ ᱛᱟᱦᱮᱸ ᱠᱟᱛᱮ ᱠᱚ ᱠᱩᱲᱤᱭᱟᱹ ᱪᱟᱵᱟᱜ ᱠᱟᱱᱟ᱾ ᱵᱟᱹᱠᱤ ᱟᱯᱱᱟᱨᱟᱜ ᱫᱚ ᱪᱮᱫ? ᱟᱯᱱᱟᱨ ᱢᱟ ᱢᱟᱲᱟᱝ ᱠᱷᱚᱱ ᱜᱮᱵᱚᱱ ᱠᱩᱲᱤᱭᱟᱹ ᱜᱮᱭᱟ᱾ ᱡᱚᱦᱟᱨ ᱜᱮ, ᱟᱨ ᱤᱧ ᱯᱤᱝᱠᱤ ᱛᱮᱦᱮᱧᱟᱜ ᱵᱞᱚᱜ ᱨᱮ ᱟᱯᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱛᱚ ᱛᱮᱦᱮᱧᱟᱜ ᱵᱞᱚᱜ ᱨᱮ ᱤᱧᱤᱧ ᱞᱟᱹᱭ ᱟᱯᱮᱭᱟ ᱡᱮ ᱟᱞᱮ ᱚᱲᱟᱜ ᱨᱮ ᱛᱟᱦᱮᱸ ᱠᱟᱛᱮ ᱱᱚᱣᱟ ᱠᱣᱟᱨᱮᱱᱴᱟᱭᱤᱱ ᱯᱤᱨᱤᱭᱚᱰ ᱨᱮ ᱪᱮᱫ ᱠᱚᱞᱮ ᱪᱤᱠᱟᱹᱭᱮᱫᱼᱟ᱾ ᱟᱞᱮ ᱵᱳᱨᱚᱜ ᱠᱟᱱᱟᱞᱮ ᱪᱮ ᱤᱱᱡᱚᱭᱮᱫᱼᱟ ᱞᱮ, ᱛᱚ ᱚᱱᱟ ᱧᱮᱞ ᱞᱟᱹᱜᱤᱫ ᱟᱯᱮ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱯᱮ᱾ ᱫᱮᱞᱟ ᱛᱚᱵᱮ ᱛᱮᱦᱮᱧᱟᱜ ᱵᱞᱚᱜ ᱵᱚᱱ ᱮᱦᱚᱵ ᱞᱮᱜᱮ᱾ ᱛᱚ ᱡᱚᱛᱚ ᱠᱷᱚᱱᱟᱜ ᱢᱟᱲᱟᱝ ᱟᱯᱮ ᱧᱮᱞ ᱫᱟᱲᱮᱭᱟᱜ ᱠᱟᱱᱟ ᱯᱮ ᱡᱮ ᱟᱞᱮ ᱚᱲᱟᱜ ᱯᱟᱲ ᱨᱮ ᱵᱤᱞᱟᱹᱛᱤ ᱞᱮ ᱜᱚᱫ ᱮᱜᱼᱟ᱾ ᱟᱞᱮᱭᱟᱜ ᱯᱟᱲ ᱨᱮ ᱵᱤᱞᱟᱹᱛᱤ ᱟᱹᱰᱤ ᱰᱷᱮᱨ ᱵᱤᱞᱤ ᱟᱠᱟᱱᱟ ᱪᱮ, ᱚᱱᱟ ᱞᱟᱹᱜᱤᱫ ᱵᱤᱞᱟᱹᱛᱤ ᱞᱮ ᱜᱚᱫ ᱮᱜᱼᱟ᱾ ᱟᱨ ᱱᱚᱜᱼᱚ ᱱᱤᱱᱟᱹᱜ ᱰᱷᱮᱨ ᱵᱤᱞᱟᱹᱛᱤ ᱞᱮ ᱜᱚᱫ ᱟᱠᱟᱜᱼᱟ᱾ ᱟᱨ ᱱᱚᱣᱟ ᱠᱚᱫᱚ ᱟᱞᱮ ᱥᱩᱨ ᱨᱤᱱ ᱯᱟᱲᱚᱥᱤ ᱠᱚᱞᱮ ᱦᱟᱹᱴᱤᱧ ᱧᱚᱜ ᱟᱠᱚᱣᱟ᱾ ᱟᱵᱚ ᱢᱟ ᱵᱟᱰᱟᱭ ᱜᱮᱭᱟᱵᱚᱱ ᱪᱮ, ᱡᱟᱦᱟᱱᱟᱜ ᱚᱲᱟᱜ ᱨᱮ ᱰᱷᱮᱨ ᱫᱷᱟᱨᱟ ᱛᱟᱵᱚᱱ ᱦᱩᱭ ᱠᱚᱜ ᱠᱷᱟᱱ ᱫᱚ ᱯᱟᱲᱚᱥᱤ ᱫᱚᱵᱚᱱ ᱮᱢ ᱧᱚᱜ ᱟᱠᱚ ᱜᱮᱭᱟ᱾ ᱟᱨ ᱱᱤᱛᱚᱝᱟᱜ ᱯᱤᱨᱤᱭᱚᱰ ᱨᱮ ᱢᱟ ᱮᱢ ᱞᱟᱹᱠᱛᱤ ᱜᱮᱭᱟ, ᱪᱤᱠᱟᱹᱛᱮ ᱠᱤ ᱱᱤᱛᱚᱝ ᱵᱟᱡᱟᱨ ᱠᱚᱨᱮ ᱪᱮᱫ ᱦᱚᱸ ᱵᱟᱭ ᱧᱟᱢᱚᱜ ᱠᱟᱱᱟ, ᱩᱛᱩ ᱠᱚᱦᱚᱸ ᱵᱟᱝᱟ᱾ ᱮᱱᱠᱷᱟᱱ ᱱᱚᱣᱟ ᱠᱚᱢᱟ ᱮᱢ ᱦᱩᱭᱩᱜ ᱜᱮᱭᱟ ᱪᱮ᱾ ᱡᱩᱫᱤ ᱟᱯᱮ ᱦᱚᱸ ᱚᱲᱟᱜ ᱨᱮ ᱯᱟᱲ ᱠᱟᱜᱼᱟ ᱯᱮ ᱟᱨ ᱩᱛᱩ ᱛᱟᱯᱮ ᱰᱷᱮᱨᱚᱜ ᱠᱟᱱᱟ, ᱮᱱᱠᱷᱟᱱ ᱫᱚ ᱟᱯᱮ ᱟᱯᱮ ᱨᱤᱱ ᱯᱟᱲᱚᱥᱤ ᱯᱮ ᱮᱢ ᱫᱟᱲᱮᱭᱟᱠᱚᱣᱟ᱾ ᱢᱤᱨᱩ, ᱪᱮᱫ ᱮᱢ ᱜᱚᱫ ᱟᱠᱟᱜᱼᱟ? ᱵᱤᱞᱟᱹᱛᱤ᱾ ᱵᱮᱨᱮᱞ ᱛᱮ ᱡᱚᱢᱟᱢ ᱵᱤᱞᱟᱹᱛᱤ? ᱵᱟᱝᱜᱮ᱾ ᱛᱚ ᱱᱚᱜᱼᱚᱭ ᱛᱟᱨᱟ ᱧᱮᱞᱮᱫᱼᱟ ᱯᱮ ᱱᱤᱱᱟᱹᱜ ᱰᱷᱮᱨ ᱵᱤᱞᱟᱹᱛᱤ ᱜᱚᱫ ᱟᱠᱟᱜᱼᱟ ᱞᱮ, ᱟᱨ ᱢᱤᱫᱴᱟᱝ ᱵᱟᱨᱛᱚᱱ ᱨᱮᱦᱚᱸ ᱢᱮᱱᱟᱜᱼᱟ ᱵᱤᱞᱟᱹᱛᱤ᱾ ᱢᱤᱱᱩ, ᱜᱚᱫ ᱠᱟᱛᱮ ᱪᱮᱫ ᱞᱮᱠᱟᱢ ᱵᱩᱡᱷᱟᱹᱣᱮᱫᱼᱟ? ᱵᱮᱥ ᱜᱮ᱾ ᱱᱚᱜᱼᱚᱭ ᱛᱟᱞᱮ ᱚᱲᱟᱜ ᱨᱮ ᱱᱚᱣᱟ ᱵᱟᱵᱟ ᱛᱟᱦᱮᱸ ᱨᱚᱦᱚᱭ ᱞᱟᱜᱼᱟᱭ ᱵᱤᱞᱟᱹᱛᱤ, ᱛᱚ ᱚᱱᱟ ᱵᱤᱞᱟᱹᱛᱤ ᱜᱮ ᱠᱟᱱᱟ, ᱵᱤᱞᱤ ᱟᱠᱟᱱᱟ, ᱵᱤᱞᱤ ᱦᱚᱸ ᱠᱟᱹᱡ ᱠᱟᱹᱡ᱾ ᱟᱫᱚ ᱱᱤᱭᱟᱹ ᱟᱞᱮ ᱩᱛᱩᱭᱟᱞᱮ, ᱵᱟᱝᱠᱷᱟᱱ ᱨᱟᱯᱟᱜᱟ ᱱᱟᱦᱟᱜ ᱞᱮ, ᱟᱨ ᱦᱟᱹᱴᱤᱧ ᱧᱚᱜ ᱟᱠᱚᱣᱟᱞᱮ ᱦᱚᱲ ᱠᱚᱦᱚᱸ᱾ ᱟᱨ ᱱᱩᱭ ᱛᱟᱞᱮ ᱦᱤᱨᱳ ᱧᱮᱞᱮ ᱯᱮ, ᱵᱟᱭᱤᱠ ᱞᱮ ᱥᱟᱯᱷᱟ ᱦᱚᱪᱚᱭᱮ ᱠᱟᱱᱟ᱾ ᱪᱮᱫ ᱦᱚᱸ ᱵᱟᱝ, ᱟᱫᱚ ᱥᱟᱯᱷᱟᱭ ᱢᱮᱥᱮ᱾ ᱜᱟᱹᱰᱤ ᱞᱟᱜᱟ ᱥᱟᱱᱟᱭᱮ ᱠᱟᱱᱟ, ᱥᱠᱩᱞ ᱵᱚᱱᱫ ᱟᱠᱟᱱᱟ ᱥᱮ, ᱮᱱᱠᱷᱟᱱ ᱫᱚ ᱜᱟᱹᱰᱤ ᱞᱟᱜᱟ ᱥᱟᱱᱟᱭᱮ ᱠᱟᱱᱟ, ᱢᱟᱱᱮ ᱵᱟᱭᱤᱠ ᱞᱟᱜᱟᱧ ᱪᱮᱫᱚᱜᱼᱟ᱾ ᱵᱟᱹᱠᱤ ᱵᱟᱵᱟᱭ ᱢᱮᱛᱟᱭ ᱠᱟᱱᱟ, ᱢᱟᱲᱟᱝ ᱜᱟᱹᱰᱤ ᱥᱟᱯᱷᱟ ᱪᱮᱫ ᱞᱮᱱ ᱢᱮ, ᱤᱱᱟᱹ ᱛᱟᱨᱯᱚᱨᱮ ᱵᱟᱭᱤᱠ ᱞᱟᱜᱟ ᱪᱮᱫᱚᱜ ᱢᱮ᱾ ᱮᱱᱠᱷᱟᱱ ᱫᱚ ᱯᱩᱨᱟᱹ ᱫᱟᱹᱲ ᱫᱟᱹᱲ ᱵᱟᱵᱟ ᱫᱚ ᱯᱚᱪᱚᱨ ᱤᱫᱤᱭᱟᱭ ᱠᱟᱱᱟ ᱯᱟᱭᱤᱯ ᱛᱮ ᱫᱟᱜ, ᱟᱨ ᱟᱡ ᱫᱚᱭ ᱥᱟᱯᱷᱟ ᱤᱫᱤᱭᱮᱫᱼᱟ ᱜᱟᱹᱰᱤ᱾ ᱵᱮᱥ ᱞᱮᱠᱟ ᱥᱟᱯᱷᱟᱭ ᱢᱮ ᱜᱚᱴᱟ᱾ ᱚᱱᱟ ᱪᱟᱠᱟ ᱨᱮ ᱥᱮᱛᱟ ᱤᱡ ᱠᱚ ᱞᱟᱴᱷᱟ ᱟᱠᱟᱱᱟ, ᱚᱱᱟ ᱠᱚ ᱵᱮᱥ ᱞᱮᱠᱟ ᱜᱟᱥᱟᱣ ᱢᱮ᱾ ᱯᱩᱨᱟᱹ ᱜᱟᱥᱟᱣ ᱦᱚᱪᱚᱭ ᱠᱟᱱᱟᱞᱮ, ᱯᱩᱨᱟᱹ ᱥᱟᱯᱷᱟ ᱦᱚᱪᱚᱭ ᱠᱟᱱᱟᱞᱮ ᱵᱮᱪᱷᱟᱨᱟ᱾ ᱟᱨ ᱛᱮᱦᱮᱧ ᱫᱚ ᱵᱟᱵᱟ ᱫᱟᱠᱟ ᱩᱛᱩ ᱤᱥᱤᱱᱮᱜᱼᱟᱭ, ᱢᱟᱱᱮ ᱩᱛᱩ ᱤᱥᱤᱱᱮᱜᱼᱟᱭ, ᱫᱟᱠᱟ ᱢᱟ ᱤᱥᱤᱱ ᱠᱮᱜᱼᱟᱭ ᱟᱭᱳ, ᱛᱚ ᱵᱟᱵᱟ ᱛᱮᱦᱮᱧ ᱤᱥᱤᱱᱮᱜᱼᱟᱭ᱾ ᱟᱨ ᱥᱤᱢ ᱵᱤᱞᱤ ᱞᱮ ᱤᱥᱤᱱᱮᱜᱼᱟ ᱛᱮᱦᱮᱧ ᱫᱚ, ᱥᱤᱢ ᱵᱤᱞᱤ ᱠᱟᱹᱨᱤ ᱞᱮ ᱵᱮᱱᱟᱣ ᱞᱟᱹᱜᱤᱫ᱾ ᱛᱚ ᱥᱤᱢ ᱵᱤᱞᱤ ᱫᱚ ᱴᱷᱤᱠ ᱜᱮᱭᱟ, ᱟᱯᱮ ᱡᱚᱢ ᱫᱟᱲᱮᱭᱟᱜᱼᱟ ᱯᱮ, ᱵᱮᱥᱛᱮ ᱤᱥᱤᱱ ᱠᱟᱜᱼᱟ ᱯᱮ ᱪᱮ ᱮᱱᱠᱷᱟᱱ ᱫᱚ ᱡᱚᱢ ᱫᱟᱲᱮᱭᱟᱜᱼᱟ, ᱱᱚᱣᱟ ᱛᱮᱫᱚ ᱵᱟᱭ ᱯᱟᱥᱱᱟᱜ ᱠᱟᱱᱟ ᱠᱳᱨᱳᱱᱟ ᱵᱷᱟᱭᱨᱟᱥ ᱫᱚ᱾ ᱮᱱᱠᱷᱟᱱ ᱛᱮᱦᱮᱧ ᱵᱟᱵᱟ ᱯᱟᱞᱮ ᱯᱨᱚᱛᱷᱚᱢ ᱵᱟᱨ ᱟᱡᱟᱜ ᱛᱤ ᱛᱮ ᱩᱛᱩ ᱞᱮ ᱡᱚᱢ ᱞᱟᱹᱜᱤᱫ᱾ ᱟᱹᱰᱤ ᱥᱤᱵᱤᱞ ᱜᱮ ᱧᱮᱞᱚᱜ ᱠᱟᱱᱟ ᱩᱛᱩ ᱢᱟ᱾ ᱟᱨ ᱴᱮᱥᱴ ᱠᱟᱛᱮ ᱜᱮ ᱱᱟᱜ ᱴᱷᱤᱠᱟᱹ ᱦᱩᱭᱩᱜᱼᱟ ᱪᱮᱫ ᱞᱮᱠᱟ ᱥᱤᱵᱤᱞ ᱤᱥᱤᱱᱮᱜᱼᱟᱭ᱾ ᱟᱞᱮ ᱫᱚ ᱯᱟᱨᱠᱚᱢ ᱠᱚᱞᱮ ᱛᱮᱧ ᱟᱠᱟᱜᱼᱟ, ᱢᱟᱱᱮ ᱛᱮᱧ ᱦᱚᱪᱚ ᱟᱠᱟᱫ ᱠᱚᱣᱟᱞᱮ ᱱᱟᱣᱟ ᱱᱟᱣᱟ᱾ ᱟᱨ ᱪᱮᱫ ᱪᱤᱠᱟᱹᱭᱟᱢ, ᱱᱚᱣᱟ ᱞᱚᱠᱰᱟᱣᱩᱱ ᱨᱮᱫᱚ ᱱᱤᱭᱟᱹ ᱠᱚᱜᱮ ᱛᱮᱧ ᱵᱟᱲᱟ ᱦᱩᱭᱩᱜᱼᱟ᱾ ᱮᱱᱠᱷᱟᱱ ᱱᱚᱣᱟ ᱵᱟᱨᱭᱟ ᱯᱟᱨᱠᱚᱢ ᱛᱮᱧ ᱦᱚᱪᱚ ᱟᱠᱟᱫ ᱞᱮ᱾ ᱛᱚ ᱵᱟᱦᱨᱮ ᱨᱮᱠᱚ ᱛᱮᱧ ᱜᱮᱭᱟ ᱪᱮ, ᱵᱟᱠᱷᱟᱱ ᱤᱧ ᱫᱮᱠᱷᱟᱣ ᱧᱚᱜ ᱟᱠᱟᱫ ᱯᱮ ᱦᱩᱱᱟᱹᱝ ᱪᱮᱫ ᱞᱮᱠᱟ ᱟᱵᱚ ᱯᱟᱨᱠᱚᱢ ᱵᱚᱱ ᱛᱮᱧᱟ᱾ ᱛᱚᱵᱮ ᱤᱧᱟᱹᱜ ᱫᱚ ᱛᱮᱦᱮᱧ ᱠᱟᱹᱢᱤ ᱦᱮᱱᱟᱜᱼᱟ ᱠᱟᱹᱡ, ᱮᱱᱠᱷᱟᱱ ᱵᱟᱦᱨᱮ ᱥᱮᱱ ᱦᱩᱭᱟᱹᱧ ᱠᱟᱱᱟ᱾ ᱟᱨ ᱪᱤᱠᱟᱹᱭᱟᱢ, ᱮᱢᱟᱨᱡᱮᱱᱥᱤ ᱠᱟᱹᱢᱤ ᱠᱟᱱ ᱠᱷᱟᱱ ᱫᱚ ᱮᱢᱟᱨᱡᱮᱱᱥᱤ ᱨᱮᱫᱚ ᱵᱟᱦᱨᱮ ᱪᱟᱞᱟᱣ ᱦᱩᱭᱩᱜ ᱜᱮᱭᱟ᱾ ᱟᱨ ᱯᱨᱚᱴᱮᱠᱥᱚᱱ ᱠᱚ ᱦᱟᱛᱟᱣ ᱦᱩᱭᱩᱜᱼᱟ ᱱᱟᱦᱟᱜ, ᱡᱚᱛᱚᱣᱟᱜ ᱯᱨᱚᱴᱮᱠᱥᱚᱱ ᱠᱚ ᱤᱭᱟᱹ ᱠᱟᱛᱮᱫ ᱪᱟᱞᱟᱜ ᱟᱹᱧ᱾ ᱟᱨ ᱟᱵᱚ ᱠᱩᱲᱤ ᱢᱟ ᱵᱟᱰᱟᱭ ᱜᱮᱭᱟ ᱯᱮ, ᱟᱵᱚᱣᱟᱜ ᱯᱨᱚᱴᱮᱠᱥᱚᱱ ᱢᱟ ᱱᱚᱣᱟ ᱫᱩᱯᱟᱴᱴᱟ ᱜᱮ ᱠᱟᱱᱟ, ᱮᱱᱠᱷᱟᱱ ᱫᱩᱯᱟᱴᱴᱟ ᱜᱮ ᱜᱚᱴᱟ ᱛᱚᱞ ᱠᱟᱜ ᱟᱹᱧ᱾ ᱢᱟᱥᱠ ᱦᱚᱸ ᱚᱱᱟᱜᱮ ᱠᱟᱹᱢᱤᱭᱟ, ᱫᱩᱯᱟᱴᱴᱟ ᱦᱚᱸ ᱚᱱᱟᱜᱮ ᱠᱟᱹᱢᱤᱭᱟᱭ, ᱡᱟᱫᱟ ᱰᱤᱯᱷᱟᱨᱮᱱᱥ ᱫᱚ ᱵᱟᱹᱱᱩᱜᱼᱟ᱾ ᱛᱚ ᱤᱧ ᱨᱮᱰᱤ ᱮᱱᱟᱹᱧ, ᱱᱚᱜᱼᱚᱭ ᱛᱚ ᱤᱧᱟᱹᱜ ᱯᱨᱚᱴᱮᱠᱥᱚᱱ᱾ ᱪᱚᱞᱚ᱾ ᱛᱚ ᱤᱧ ᱦᱮᱡ ᱨᱩᱣᱟᱹᱲ ᱮᱱᱟᱹᱧ ᱵᱟᱦᱨᱮ ᱠᱷᱚᱡ, ᱟᱨ ᱡᱟᱦᱟᱸ ᱠᱟᱹᱢᱤ ᱞᱟᱹᱜᱤᱫ ᱤᱧ ᱪᱟᱞᱟᱣ ᱞᱮᱱᱟ ᱚᱱᱟ ᱵᱟᱭ ᱜᱟᱱ ᱞᱮᱱᱟ, ᱪᱤᱠᱟᱹ ᱛᱮᱠᱤ ᱫᱚᱠᱟᱱ ᱵᱚᱱᱫ ᱜᱚᱫ ᱮᱱᱟ ᱥᱚᱸᱜᱮ᱾ ᱟᱨ ᱟᱹᱰᱤ, ᱢᱚᱛᱞᱚᱵ, ᱯᱨᱚᱛᱷᱚᱢ ᱫᱷᱟᱣ ᱚᱰᱚᱠ ᱟᱠᱟᱱᱟᱹᱧ ᱛᱟᱦᱮᱸᱫ ᱞᱚᱠᱰᱟᱣᱩᱱ ᱛᱟᱭᱚᱢ, ᱟᱨ ᱧᱮᱞ ᱠᱮᱜᱼᱟᱹᱧ ᱯᱩᱨᱟᱹ ᱦᱚᱨ, ᱯᱩᱨᱟᱹ ᱨᱳᱰ ᱠᱷᱟᱹᱞᱤ ᱜᱮ ᱛᱟᱦᱮᱸ ᱞᱮᱱᱟ, ᱦᱚᱲ ᱠᱚᱦᱚᱸ ᱵᱟᱹᱱᱩᱜ ᱠᱚᱣᱟ, ᱟᱨ ᱫᱚᱠᱟᱱ ᱠᱚ ᱡᱚᱛᱚ ᱵᱚᱱᱫ ᱪᱟᱵᱟ ᱟᱠᱟᱱᱟ, ᱠᱷᱟᱹᱞᱤ ᱨᱟᱥᱚᱱ ᱫᱚᱠᱟᱱ ᱟᱨ ᱢᱮᱰᱤᱠᱮᱞ ᱫᱚᱠᱟᱱ ᱤᱭᱟᱹ ᱧᱚᱜ ᱟᱠᱟᱱᱟ, ᱠᱷᱩᱞᱟᱹᱣ ᱧᱚᱜ ᱟᱠᱟᱱᱟ, ᱟᱨ ᱢᱤᱫ ᱵᱟᱨ ᱦᱚᱲ ᱜᱮ ᱦᱮᱱᱟᱜ ᱠᱚᱣᱟ, ᱡᱟᱹᱥᱛᱤ ᱦᱚᱸ ᱵᱟᱹᱱᱩᱜ ᱠᱚᱣᱟ, ᱯᱩᱨᱟᱹ ᱨᱳᱰ ᱠᱷᱟᱹᱞᱤ ᱜᱮᱭᱟ᱾ ᱟᱨ ᱵᱟᱰᱟᱭ ᱯᱮ, ᱫᱚᱠᱟᱱ ᱛᱟᱨᱟ ᱮᱱᱟᱹᱧ, ᱡᱚᱢᱟᱜ ᱠᱚᱧ ᱠᱤᱨᱤᱧ ᱛᱟᱨᱟ ᱠᱮᱫ, ᱮᱱᱠᱷᱟᱱ ᱫᱚ ᱤᱧ ᱫᱚ ᱦᱮᱡ ᱠᱟᱛᱮᱫ ᱯᱩᱨᱟᱹ ᱚᱱᱟ ᱡᱟᱦᱟᱸ ᱠᱷᱩᱪᱨᱟᱹ ᱯᱩᱭᱥᱟᱹ ᱨᱩᱣᱟᱹᱲ ᱟᱹᱫᱤᱧᱟ ᱛᱟᱦᱮᱸᱫ, ᱚᱱᱟ ᱠᱚ ᱯᱩᱨᱟᱹ ᱥᱟᱵᱚᱱ ᱛᱮ, ᱢᱚᱛᱞᱚᱵ ᱦᱮᱱᱰ ᱣᱟᱥ ᱛᱮ ᱟᱹᱨᱩᱵ ᱯᱷᱩᱨᱪᱟᱹ ᱠᱮᱜᱼᱟᱹᱧ, ᱯᱷᱤᱨ ᱪᱟᱹᱵᱷᱤ ᱠᱚᱧ ᱟᱹᱨᱩᱵ ᱯᱷᱩᱨᱪᱟᱹ ᱠᱮᱜᱼᱟ, ᱤᱧᱟᱹᱜ ᱛᱤ ᱠᱚ ᱡᱟᱸᱜᱟ ᱠᱚ ᱟᱹᱨᱩᱵ ᱯᱷᱩᱨᱪᱟᱹᱭᱮᱱᱟᱹᱧ, ᱢᱮᱫᱦᱟ ᱠᱚᱧ ᱟᱹᱨᱩᱵ ᱯᱷᱩᱨᱪᱟᱹᱭᱮᱱᱟ᱾ ᱚᱸᱰᱮ ᱵᱟᱦᱨᱮ ᱠᱷᱚᱱ ᱦᱮᱡ ᱠᱟᱛᱮ᱾ ᱛᱚ ᱡᱩᱫᱤ ᱟᱯᱮ ᱦᱚᱸ ᱚᱱᱠᱟ ᱜᱮ ᱪᱟᱞᱟᱜ ᱠᱟᱱᱟ ᱯᱮ ᱪᱮ ᱵᱟᱦᱨᱮ, ᱮᱱᱠᱷᱟᱱ ᱫᱚ ᱚᱲᱟᱜ ᱦᱮᱡ ᱠᱟᱛᱮ ᱫᱚ ᱥᱟᱵᱚᱱ ᱛᱮ ᱡᱚᱛᱚᱣᱟᱜ ᱟᱹᱨᱩᱵ ᱯᱷᱟᱨᱪᱟᱜ ᱯᱮ᱾ ᱛᱚ ᱛᱮᱦᱮᱧ ᱟᱞᱮ ᱞᱮ ᱠᱷᱮᱞ ᱠᱟᱱᱟ ᱫᱮᱥᱤ ᱞᱩᱰᱳ᱾ ᱟᱨ ᱫᱮᱥᱤ ᱞᱩᱰᱳ ᱵᱟᱯᱮ ᱟᱸᱡᱚᱢ ᱟᱠᱟᱫᱼᱟ? ᱟᱨ ᱪᱮᱫ ᱦᱚᱸ ᱵᱟᱝᱟ, ᱟᱯᱮ ᱯᱤᱝᱠᱤ ᱫᱤ ᱦᱮᱱᱟᱭᱟ ᱥᱮ, ᱟᱯᱮ ᱞᱟᱹᱭ ᱟᱯᱮ ᱫᱮᱥᱤ ᱞᱩᱰᱳ ᱪᱮᱫ ᱠᱟᱱᱟ᱾ ᱛᱚ ᱪᱚᱞᱚ ᱫᱮᱠᱷᱟᱣ ᱟᱯᱮᱭᱟᱹᱧ ᱪᱮᱫ ᱠᱟᱱᱟ ᱫᱮᱥᱤ ᱞᱩᱰᱳ ᱫᱚ, ᱟᱨ ᱚᱱᱟ ᱫᱚ ᱪᱮᱫ ᱞᱮᱠᱟ ᱠᱷᱮᱞ ᱟᱠᱚ, ᱚᱱᱟ ᱦᱟᱸᱜ ᱨᱩᱞ ᱦᱚᱸᱧ ᱞᱟᱹᱭ ᱟᱯᱮᱭᱟ, ᱛᱟᱠᱤ ᱟᱯᱮ ᱱᱚᱣᱟ ᱞᱚᱠᱰᱟᱣᱩᱱ ᱨᱮ ᱟᱯᱮ ᱨᱤᱱ ᱜᱟᱛᱮ ᱠᱚ ᱥᱟᱶ ᱵᱟᱠᱷᱟᱱ ᱚᱲᱟᱜ ᱦᱚᱲ ᱥᱟᱶ ᱮᱱᱮᱡ ᱫᱟᱲᱮᱭᱟᱜᱼᱟ ᱯᱮ᱾ ᱡᱚᱛᱚ ᱠᱷᱚᱱ ᱢᱟᱲᱟᱝ ᱪᱚᱠ ᱛᱮ ᱵᱟᱠᱷᱟᱱ ᱟᱝᱜᱽᱨᱟ ᱛᱚᱨᱚᱡ ᱛᱮ 25ᱴᱤ ᱚᱲᱟᱜ ᱵᱚᱱ ᱵᱮᱱᱟᱣᱟ, ᱟᱨ ᱚᱱᱟ ᱛᱟᱨᱯᱚᱨ ᱨᱮ ᱯᱩᱱᱭᱟᱹ ᱚᱲᱟᱜ ᱵᱮᱱᱟᱣ ᱠᱟᱛᱮ ᱛᱟᱞᱟ ᱨᱮᱫᱚ ᱛᱟᱞᱟ ᱚᱲᱟᱜ ᱵᱚᱱ ᱵᱮᱱᱟᱣᱟ᱾ ᱪᱚᱞᱚ ᱛᱚᱵᱮ ᱤᱧ ᱱᱚᱣᱟ ᱫᱮᱥᱤ ᱞᱩᱰᱳ ᱟᱯᱮ ᱠᱤᱧ ᱮᱠᱥᱯᱞᱮᱱ ᱧᱚᱜ ᱟᱯᱮᱭᱟ, ᱦᱮᱸ ᱪᱮ? ᱱᱚᱣᱟ ᱫᱚ ᱪᱮᱫ ᱠᱟᱱᱟ? ᱛᱚ ᱡᱚᱛᱚ ᱠᱷᱚᱱᱟᱜ ᱢᱟᱲᱟᱝ ᱱᱚᱣᱟ ᱦᱟᱸᱜ ᱧᱩᱛᱩᱢ᱾ ᱛᱚ ᱱᱚᱣᱟ ᱦᱟᱸᱜ ᱧᱩᱛᱩᱢ ᱫᱚ ᱦᱩᱭᱩᱜ ᱠᱟᱱᱟ ᱚᱥᱴᱟᱝ ᱪᱚᱠ᱾ ᱟᱨ ᱱᱚᱣᱟ ᱫᱚ ᱟᱞᱮ ᱜᱤᱫᱽᱨᱟᱹ ᱡᱚᱦᱚᱜ, ᱟᱨ ᱟᱥᱟᱧ ᱟᱯᱮ ᱦᱚᱸ ᱜᱤᱫᱽᱨᱟᱹ ᱡᱚᱦᱚᱜ ᱯᱟᱞᱮ ᱟᱹᱰᱤ ᱥᱚᱠᱛᱚ ᱯᱮ ᱠᱷᱮᱞ ᱟᱠᱟᱜᱼᱟ᱾ ᱟᱨ ᱱᱤᱛᱚᱝ ᱱᱚᱣᱟ ᱞᱩᱯᱛ ᱤᱫᱤᱜ ᱠᱟᱱᱟ, ᱮᱱᱠᱷᱟᱱ ᱪᱚᱞᱚᱧ ᱢᱮᱱᱮᱫᱼᱟ ᱵᱷᱤᱰᱤᱭᱳ ᱨᱤᱧ ᱤᱱᱠᱞᱩᱰ ᱧᱚᱜᱟ᱾ ᱟᱨ ᱱᱚᱣᱟ ᱞᱚᱠᱰᱟᱣᱩᱱ ᱨᱮ ᱱᱚᱣᱟ ᱟᱢᱟᱜ ᱜᱟᱛᱮ ᱠᱚ ᱥᱟᱶ ᱵᱟᱝᱠᱷᱟᱱ ᱚᱲᱟᱜ ᱦᱚᱲ ᱥᱟᱶ ᱠᱷᱮᱞ ᱫᱚ ᱟᱹᱰᱤ ᱱᱟᱯᱟᱭᱟ᱾ ᱞᱩᱰᱳ ᱞᱮᱠᱟ ᱱᱚᱣᱟ ᱦᱚᱸ ᱯᱩᱱ ᱦᱚᱲ ᱜᱮᱠᱚ ᱠᱷᱮᱞ ᱫᱟᱲᱮᱭᱟᱜᱼᱟ, ᱟᱨ ᱢᱤᱫ ᱦᱚᱲᱟᱜ ᱯᱩᱱᱭᱟᱹ ᱜᱩᱴᱤ ᱛᱟᱠᱚ ᱛᱟᱦᱮᱱᱟ᱾ ᱤᱱᱟᱹ ᱛᱟᱨᱯᱚᱨᱮ ᱰᱟᱭᱤᱥ ᱨᱮᱫᱚ ᱦᱩᱭᱩᱜᱼᱟ ᱡᱚᱡᱚ, ᱦᱳᱭ, ᱡᱚᱡᱚ ᱡᱟᱝ᱾ ᱛᱟᱞᱟᱨᱮ ᱠᱮᱪᱟᱜ ᱠᱟᱛᱮᱫ ᱚᱱᱟ ᱫᱚ ᱯᱩᱱ ᱯᱷᱟᱲ ᱟᱵᱚᱱ᱾ ᱤᱱᱟᱹ ᱛᱟᱨᱯᱚᱨᱮ ᱚᱱᱟ ᱫᱚ ᱡᱟᱦᱟᱸ ᱯᱩᱱ ᱯᱟᱥᱴᱟ ᱛᱟᱦᱮᱱᱟ, ᱚᱱᱮ ᱚᱱᱟ ᱜᱮᱵᱚᱱ ᱞᱮᱠᱷᱟᱭᱟ, ᱟᱨ ᱡᱟᱦᱟᱸ ᱟᱨᱟᱜ ᱯᱟᱥᱴᱟ ᱛᱟᱦᱮᱱᱟ, ᱚᱱᱟ ᱫᱚ ᱵᱟᱝᱟ᱾ ᱦᱳᱭ, ᱡᱩᱫᱤ ᱱᱩᱠᱩ ᱟᱨᱟᱜ ᱯᱟᱥᱴᱟ ᱡᱚᱛᱚ ᱠᱚ ᱦᱟᱹᱨᱩᱵ ᱪᱟᱵᱟᱜᱼᱟ, ᱮᱱᱠᱷᱟᱱ ᱚᱱᱟ ᱫᱚ ᱟᱴ ᱫᱟᱹᱱᱤ ᱦᱩᱭᱩᱜᱼᱟ, ᱟᱨ ᱯᱩᱱ ᱯᱟᱥᱴᱟ ᱡᱚᱛᱚ ᱠᱚ ᱪᱮᱛᱟᱱ ᱠᱚᱣᱟ, ᱮᱱᱠᱷᱟᱱ ᱫᱚ ᱚᱱᱟ ᱫᱚ ᱪᱟᱨ ᱫᱟᱹᱱᱤ ᱦᱩᱭᱩᱜᱼᱟ᱾ ᱟᱨ ᱵᱟᱹᱠᱤ ᱨᱩᱞ ᱫᱚ ᱡᱚᱛᱚ ᱞᱩᱰᱳ ᱞᱮᱠᱟᱜᱮ ᱯᱷᱚᱞᱳ ᱦᱩᱭᱩᱜᱼᱟ᱾ ᱛᱚ ᱟᱯᱮ ᱱᱚᱣᱟ ᱠᱷᱮᱞ ᱯᱮ ᱟᱨ ᱤᱧ ᱠᱮ ᱞᱟᱹᱭᱟᱹᱧ ᱯᱮ ᱪᱮᱫ ᱞᱮᱠᱟ ᱵᱩᱡᱷᱟᱹᱣ ᱠᱮᱜᱼᱟ ᱯᱮ ᱱᱚᱣᱟ ᱠᱷᱮᱞ᱾ ᱪᱚᱞᱚ, ᱱᱤᱛᱚᱝ ᱫᱚ ᱟᱨ ᱢᱤᱫᱴᱟᱝ ᱫᱮᱥᱤ ᱠᱷᱮᱞ ᱤᱧ ᱩᱫᱩᱜ ᱟᱯᱮᱭᱟ, ᱟᱨ ᱚᱱᱟ ᱫᱚ ᱦᱩᱭᱩᱜ ᱠᱟᱱᱟ, ᱦᱳᱭ, ᱞᱚᱠᱷᱟ ᱜᱩᱴᱤ᱾ ᱱᱤᱛᱚᱝ ᱫᱚ ᱪᱚᱞᱚ ᱞᱚᱠᱷᱟ ᱜᱩᱴᱤ ᱮᱱᱮᱡ ᱟᱵᱚᱱ, ᱟᱨ ᱚᱱᱟ ᱪᱮᱫ ᱞᱮᱠᱟ ᱮᱱᱮᱡ ᱟᱠᱚ ᱚᱱᱟ ᱦᱚᱸ ᱞᱟᱹᱭ ᱟᱯᱮᱭᱟᱹᱧ, ᱢᱟᱱᱮ ᱠᱷᱮᱞ ᱟᱠᱚ ᱪᱮᱫ ᱞᱮᱠᱟ᱾ ᱥᱟᱱᱛᱟᱲ ᱢᱟ ᱯᱮᱲᱟ ᱦᱤᱨᱤ ᱢᱟ ᱟᱹᱰᱤ ᱵᱚᱱ ᱡᱩᱞᱩᱝᱟ, ᱟᱨ ᱱᱤᱛᱚᱝ ᱞᱚᱠᱰᱟᱣᱩᱱ ᱯᱤᱨᱤᱭᱚᱰ ᱨᱮᱢᱟ ᱵᱟᱦᱨᱮ ᱯᱮᱲᱟ ᱦᱤᱨᱤ ᱵᱟᱵᱚᱱ ᱪᱟᱞᱟᱣ ᱫᱟᱲᱮᱭᱟᱜ ᱠᱟᱱᱟ᱾ ᱚᱱᱟ ᱪᱤᱠᱟᱹ ᱱᱤᱛᱚᱝ ᱫᱚ ᱚᱲᱟᱜ ᱨᱮᱜᱮ ᱫᱩᱲᱩᱵ ᱫᱩᱲᱩᱵ ᱵᱷᱤᱰᱤᱭᱳ ᱠᱚᱞ ᱛᱮᱜᱮ ᱯᱮᱲᱟ ᱦᱤᱨᱤ ᱦᱩᱭᱩᱜ ᱠᱟᱱᱟ᱾ ᱛᱚ ᱟᱞᱮ ᱡᱷᱤ ᱛᱮᱠᱚ ᱥᱟᱶ ᱵᱷᱤᱰᱤᱭᱳ ᱠᱚᱞ ᱛᱮᱞᱮ ᱨᱚᱲ ᱠᱟᱱᱟ᱾ ᱟᱨ ᱱᱚᱣᱟ ᱞᱚᱠᱰᱟᱣᱩᱱ ᱫᱚ ᱵᱮᱥᱴ ᱴᱟᱭᱤᱢ ᱠᱟᱱᱟ ᱡᱮ ᱟᱵᱚ ᱥᱟᱱᱛᱟᱲ ᱚᱞ ᱵᱚᱱ ᱪᱮᱫᱚᱜ ᱢᱟ᱾ ᱦᱳᱭ, ᱟᱹᱰᱤ ᱦᱚᱲ ᱟᱵᱚ ᱥᱟᱱᱛᱟᱲ ᱚᱞ ᱪᱮ ᱯᱟᱲᱦᱟᱣ ᱵᱟᱵᱚᱱ ᱵᱟᱰᱟᱭᱟ᱾ ᱮᱱᱠᱷᱟᱱ ᱱᱤᱛᱚᱝ ᱡᱚᱛᱚ ᱦᱚᱲ ᱚᱲᱟᱜ ᱨᱮᱜᱮ ᱦᱮᱱᱟᱜ ᱵᱚᱱᱟ, ᱮᱱᱠᱷᱟᱱ ᱫᱚ ᱱᱤᱛᱚᱝ ᱫᱚ ᱟᱵᱚ ᱱᱚᱣᱟ ᱥᱟᱱᱛᱟᱲ ᱟᱹᱰᱤ ᱟᱞᱜᱟ ᱛᱮᱵᱚᱱ ᱪᱮᱫ ᱫᱟᱲᱮᱭᱟᱜᱼᱟ᱾ ᱠᱳᱥᱤᱥ ᱯᱮ, ᱢᱤᱫ ᱫᱤᱱ ᱵᱟᱠᱷᱟᱱ ᱢᱤᱫ ᱫᱤᱱ ᱫᱚ ᱪᱮᱫᱚᱜ ᱜᱮᱭᱟ ᱱᱟᱦᱟᱜ ᱯᱮ᱾ ᱮᱱᱠᱷᱟᱱ ᱟᱞᱮ ᱱᱚᱰᱮ ᱵᱟᱵᱟ ᱥᱟᱱᱛᱟᱲ ᱯᱟᱲᱦᱟᱣᱮᱫ ᱞᱮᱭᱟᱭ ᱟᱨ ᱟᱞᱮ ᱠᱟᱹᱡ ᱠᱟᱹᱡ ᱛᱮ ᱪᱮᱫ ᱤᱫᱤᱜ ᱠᱟᱱᱟᱞᱮ᱾ ᱟᱨ ᱥᱟᱱᱛᱟᱲ ᱯᱟᱹᱨᱥᱤ ᱚᱞ ᱟᱨ ᱨᱚᱲ ᱟᱨ ᱯᱟᱲᱦᱟᱣ ᱫᱚ ᱪᱮᱫᱚᱜ ᱞᱟᱹᱠᱛᱤ ᱜᱮ ᱠᱟᱱᱟ, ᱦᱮᱸ ᱪᱮ ᱵᱟᱝ? ᱮᱱᱠᱷᱟᱱ ᱟᱞᱮ ᱫᱚ ᱪᱮᱫᱚᱜ ᱠᱟᱱᱟᱞᱮ ᱠᱟᱹᱡ ᱠᱟᱹᱡ ᱛᱮ, ᱟᱨ ᱟᱯᱮ ᱦᱚᱸ ᱪᱮᱫᱚᱜ ᱯᱮ᱾ ᱱᱚᱣᱟ ᱜᱮ ᱴᱷᱤᱠ ᱥᱚᱢᱚᱭ ᱠᱟᱱᱟ, ᱚᱲᱟᱜ ᱨᱮ ᱡᱚᱛᱚ ᱦᱚᱲ ᱦᱮᱱᱟᱜ ᱵᱚᱱᱟ, ᱛᱚ ᱡᱚᱛᱚ ᱦᱚᱲ ᱪᱮᱫᱚᱜ ᱢᱟᱵᱚᱱ ᱞᱚᱜᱚᱱ ᱫᱷᱟᱨᱟ᱾ ᱟᱨ ᱱᱮᱛᱟᱨ ᱢᱟ ᱞᱩᱠᱷᱤ ᱛᱟᱹᱠᱤᱱ ᱥᱴᱟᱨ ᱡᱳᱲᱤ ᱠᱤᱱ ᱵᱮᱱᱟᱣ ᱟᱠᱟᱱᱟ ᱤᱧᱟᱹᱜ ᱵᱞᱚᱜ ᱨᱮ, ᱟᱨ ᱩᱱᱠᱤᱱ ᱵᱮᱜᱚᱨ ᱤᱧᱟᱹᱜ ᱵᱞᱚᱜ ᱢᱟ ᱤᱱᱠᱚᱢᱯᱞᱤᱴ ᱜᱮᱭᱟ, ᱵᱟᱝ ᱪᱮ? ᱛᱚ ᱱᱚᱜᱼᱚᱭ ᱤᱧ ᱩᱱᱠᱤᱱ ᱵᱷᱤᱰᱤᱭᱳ ᱠᱚᱞ ᱟᱠᱟᱫ ᱠᱤᱱᱟᱹᱧ᱾ ᱦᱟᱭ ᱞᱩᱠᱷᱤ᱾ ᱦᱮᱞᱳ᱾ ᱟᱢ ᱫᱚ ᱤᱛᱱᱟ ᱞᱮᱴ ᱠᱭᱩᱸ ᱦᱮᱡ ᱮᱱᱟᱢ ᱯᱤᱝᱠᱤ? ᱟᱢ ᱫᱚ ᱢᱮᱠᱟᱯᱚᱜ ᱠᱟᱱᱟᱢ ᱛᱟᱦᱮᱸᱫ᱾ ᱦᱳᱭ, ᱢᱮᱠᱟᱯᱚᱜ ᱠᱟᱹᱱᱟᱹᱧ ᱛᱟᱦᱮᱸᱫ᱾ ᱵᱷᱤᱰᱤᱭᱳ ᱨᱮ ᱦᱮᱡ ᱞᱟᱹᱜᱤᱫ ᱫᱚ ᱢᱮᱠᱟᱯ ᱞᱟᱹᱠᱛᱤᱜ ᱜᱮᱭᱟ ᱪᱮ? ᱵᱟᱝ ᱧᱮᱞᱚᱜ ᱠᱟᱱᱟ᱾ ᱦᱟᱭ᱾ ᱦᱮᱸ, ᱴᱷᱤᱠ ᱜᱮᱭᱟ, ᱵᱨᱟᱱᱰ ᱥᱴᱨᱟᱭᱤᱠ ᱞᱟᱜᱟᱜᱼᱟ, ᱟᱞᱚ ᱵᱤᱱ ᱫᱮᱠᱷᱟᱣ ᱵᱟᱲᱟᱭᱟ, ᱟᱥᱚᱜ ᱟᱞᱮ ᱵᱟᱠᱷᱟᱱ ᱟᱞᱮ ᱫᱚ᱾ ᱪᱮᱫ ᱵᱨᱟᱱᱰ? ᱱᱚᱣᱟ ᱫᱚ ᱠᱳᱭ ᱱᱚᱱ ᱵᱨᱟᱱᱰ ᱣᱟᱞᱟ ᱠᱟᱱᱟ᱾ ᱛᱚᱵᱮ ᱱᱚᱣᱟ ᱵᱷᱤᱰᱤᱭᱳ ᱢᱩᱪᱟᱹᱫ ᱨᱮ ᱤᱧ ᱫᱚ ᱱᱤᱱᱟᱹᱜ ᱜᱤᱧ ᱢᱮᱱᱟ ᱠᱤ ᱡᱚᱛᱚ ᱦᱚᱲ ᱚᱲᱟᱜ ᱨᱮᱜᱮ ᱵᱚᱱ ᱛᱟᱦᱮᱱ ᱢᱟ ᱟᱨ ᱚᱲᱟᱜ ᱠᱷᱚᱱ ᱟᱞᱚ ᱵᱚᱱ ᱚᱰᱚᱠᱚᱜ ᱢᱟ᱾ ᱟᱨ ᱡᱩᱫᱤ ᱟᱹᱰᱤ ᱜᱮ ᱞᱟᱹᱠᱛᱤᱭᱟᱱ ᱠᱟᱹᱢᱤ ᱠᱟᱱᱟ ᱟᱨ ᱚᱲᱟᱜ ᱠᱷᱚᱱ ᱚᱰᱚᱠ ᱦᱩᱭᱩᱜ ᱠᱟᱱᱟ, ᱮᱱᱠᱷᱟᱱ ᱤᱧ ᱟᱯᱮ ᱡᱚᱛᱚ ᱤᱭᱟᱝ ᱵᱚᱭᱦᱟ ᱴᱷᱮᱱᱤᱧ ᱱᱮᱦᱚᱨᱚᱜᱼᱟ ᱡᱮ ᱟᱯᱮ ᱜᱮ ᱚᱰᱚᱠᱚᱜ ᱯᱮ ᱟᱨ ᱟᱭᱳ ᱵᱟᱵᱟ ᱛᱟᱠᱚ ᱫᱚ ᱟᱞᱚ ᱵᱚᱱ ᱵᱷᱮᱡᱟ ᱠᱚᱢᱟ, ᱪᱤᱠᱟᱹᱛᱮ ᱠᱤ ᱩᱱᱠᱩ ᱨᱮᱫᱚ ᱱᱚᱣᱟ ᱠᱳᱵᱷᱤᱰ-19 ᱥᱚᱸᱜᱮ ᱥᱟᱵ ᱜᱚᱫ ᱠᱚᱣᱟᱭ᱾ ᱟᱨ ᱤᱭᱟᱝ ᱦᱚᱲᱟᱜ ᱫᱚ ᱡᱟᱦᱟᱸ ᱞᱮᱠᱟ ᱤᱢᱤᱭᱩᱱ ᱥᱤᱥᱴᱮᱢ ᱛᱟᱠᱚ ᱥᱴᱨᱚᱝ ᱛᱟᱦᱮᱱᱟ ᱪᱮ, ᱚᱱᱟ ᱞᱟᱹᱜᱤᱫ ᱩᱱᱠᱩ ᱫᱚ ᱞᱚᱜᱚᱱ ᱵᱟᱭ ᱥᱟᱵ ᱠᱚᱣᱟ᱾ ᱟᱨ ᱦᱳᱭ, ᱟᱨ ᱢᱟᱥᱠ ᱦᱚᱨᱚᱜ ᱠᱟᱛᱮ ᱜᱮ ᱪᱟᱞᱟᱜ ᱯᱮ᱾ ᱟᱨ ᱚᱲᱟᱜ ᱡᱟᱦᱟᱸ ᱞᱮᱠᱟ ᱜᱮᱯᱮ ᱦᱤᱡᱩᱜᱼᱟ, ᱛᱤ ᱠᱚ, ᱡᱟᱸᱜᱟ ᱠᱚ, ᱢᱮᱫᱦᱟ ᱠᱚ ᱟᱹᱨᱩᱵ ᱯᱷᱩᱨᱪᱟᱹᱜ ᱯᱮ ᱥᱟᱵᱚᱱ ᱟᱛᱮ᱾ ᱟᱨ ᱥᱮᱯᱷ ᱛᱟᱦᱮᱱ ᱯᱮ ᱡᱚᱛᱚ ᱦᱚᱲ, ᱟᱨ ᱦᱮᱞᱫᱤ ᱡᱚᱢ ᱯᱮ, ᱟᱨ ᱵᱟᱥ ᱡᱚᱛᱚ ᱦᱚᱲ ᱵᱩᱜᱤ ᱨᱮᱜᱮ ᱵᱚᱱ ᱛᱟᱦᱮᱱ ᱢᱟ᱾ ᱟᱨ ᱱᱚᱣᱟ ᱠᱳᱵᱷᱤᱰ-19 ᱟᱹᱰᱤ ᱞᱚᱜᱚᱱ ᱟᱵᱚ ᱵᱚᱱ ᱥᱟᱦᱟ ᱚᱪᱚ ᱜᱚᱫ ᱠᱟᱜ ᱢᱟ ᱟᱵᱚ ᱵᱷᱟᱨᱚᱛ ᱠᱷᱚᱱ ᱪᱮ ᱟᱵᱚ ᱫᱤᱥᱚᱢ ᱠᱷᱚᱱ ᱜᱮ ᱱᱚᱣᱟ᱾ ᱛᱚ ᱱᱚᱜᱼᱚᱭ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫᱮᱜᱼᱟ, ᱟᱨ ᱤᱧ ᱟᱥᱟᱭᱟᱹᱧ ᱟᱯᱮ ᱡᱚᱛᱚ ᱱᱚᱣᱟ ᱵᱞᱚᱜ ᱠᱩᱥᱤᱭᱟᱫᱟ ᱯᱮ, ᱟᱨ ᱡᱩᱫᱤ ᱠᱩᱥᱤᱭᱟᱠᱟᱫ ᱯᱮ, ᱠᱟᱹᱡ ᱫᱷᱟᱨᱟ ᱯᱮ ᱠᱩᱥᱤᱭᱟᱠᱟᱫ ᱪᱮ, ᱮᱱᱠᱷᱟᱱ ᱫᱚ ᱞᱟᱭᱤᱠ ᱮᱢ ᱛᱟᱨᱟ ᱠᱟᱜ ᱯᱮ᱾ ᱟᱨ ᱱᱚᱝᱠᱟᱱᱟᱜ ᱵᱞᱚᱜ ᱟᱨᱦᱚᱸ ᱧᱮᱞ ᱥᱟᱱᱟᱭᱮᱫ ᱯᱮᱭᱟ, ᱮᱱᱠᱷᱟᱱ ᱫᱚ ᱟᱯᱮ ᱱᱚᱣᱟ ᱪᱮᱱᱮᱞ ᱥᱟᱵᱥᱠᱨᱟᱭᱤᱵ ᱦᱚᱸ ᱫᱟᱲᱮᱭᱟᱜᱼᱟ ᱯᱮ, ᱟᱨ ᱥᱟᱵᱥᱠᱨᱟᱭᱤᱵ ᱵᱚᱴᱚᱢ ᱥᱟᱶ ᱥᱟᱶᱛᱮ ᱚᱱᱟ ᱵᱮᱞ ᱵᱚᱴᱚᱢ ᱦᱚᱸ ᱚᱛᱟ ᱛᱟᱨᱟ ᱠᱟᱜ ᱯᱮ᱾ ᱮᱱᱠᱷᱟᱱ ᱪᱤᱠᱟᱹᱜᱼᱟ ᱥᱮ, ᱤᱧ ᱡᱚᱠᱷᱚᱱ ᱜᱮ ᱱᱟᱣᱟ ᱵᱷᱤᱰᱤᱭᱳᱧ ᱟᱯᱞᱳᱰ ᱜᱚᱫᱟ ᱥᱮ, ᱮᱱᱠᱷᱟᱱ ᱟᱯᱮᱭᱟᱜ ᱯᱷᱳᱱ ᱨᱮ ᱜᱷᱟᱱᱴᱤ ᱥᱟᱰᱮ ᱜᱚᱫᱚᱜᱼᱟ ᱠᱤ ᱦᱚᱸ ᱯᱤᱝᱠᱤ ᱫᱤ ᱵᱞᱚᱜ ᱟᱯᱞᱳᱰ ᱠᱮᱜᱼᱟᱭ ᱢᱮᱱᱛᱮ, ᱦᱮᱸ ᱪᱮ? ᱢᱟ ᱛᱚᱵᱮ ᱡᱚᱛᱚ ᱦᱚᱲ ᱵᱮᱥ ᱨᱮ ᱛᱟᱦᱮᱱ ᱢᱟᱵᱚᱱ ᱟᱨ ᱵᱩᱜᱤ ᱨᱮᱵᱚᱱ ᱛᱟᱦᱮᱱ ᱢᱟ, ᱟᱨ ᱚᱲᱟᱜ ᱠᱷᱚᱱ ᱟᱞᱚ ᱯᱮ ᱚᱰᱚᱠᱚᱜᱼᱟ᱾ ᱟᱨ ᱡᱚᱛᱚ ᱦᱚᱲ ᱫᱩᱞᱟᱹᱲ᱾